ᱟᱨ ᱱᱩᱭ ᱜᱤᱫᱽᱨᱟᱹ ᱱᱚᱰᱮ ᱪᱚᱠᱞᱮᱴ ᱵᱟᱭ ᱦᱟᱹᱴᱤᱧ ᱟᱠᱟᱱᱟ, ᱵᱟᱸᱴᱚ ᱱᱟ, ᱥᱮᱭᱟᱨ ᱠᱟᱨᱚ᱾ ᱛᱚ ᱢᱟ, ᱦᱟᱭ ᱮᱵᱷᱨᱤᱣᱟᱱ, ᱡᱚᱛᱚ ᱠᱚᱜᱮ ᱡᱚᱦᱟᱨ ᱟᱨ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱤᱦᱤᱧ ᱫᱚ ᱠᱟᱱᱟ ᱥᱚᱱᱤᱵᱟᱨ, ᱥᱚᱱᱤᱵᱟᱨ ᱤᱧ ᱢᱮᱱᱫᱟ, ᱥᱟᱱᱰᱮ᱾ ᱛᱚ ᱵᱟᱹᱵᱩ ᱟᱭ ᱯᱟᱯᱟ ᱦᱚᱸᱭ ᱦᱮᱡ ᱟᱠᱟᱱᱟ᱾ ᱟᱨ ᱵᱟᱹᱵᱩᱭ ᱢᱮᱱᱮᱫ ᱠᱟᱱᱟ ᱥᱮ ᱚᱠᱟ ᱛᱮᱦᱚᱸ ᱫᱟᱬᱟ ᱵᱟᱲᱟᱭ ᱵᱟᱯᱮ ᱤᱫᱤᱭᱮᱫᱤᱧᱟ, ᱛᱚ ᱚᱱᱟ ᱤᱭᱟᱹᱛᱮ ᱛᱤᱦᱤᱧ ᱫᱚ ᱚᱱᱛᱮ ᱢᱟᱥᱟᱝᱡᱳᱲ ᱥᱮ ᱥᱮᱞᱯᱷᱤ ᱨᱤᱝ ᱥᱮᱫ ᱦᱚᱸ ᱚᱠᱟ ᱥᱮᱫ ᱦᱚᱸ ᱚᱱᱛᱮ ᱜᱮᱞᱮ ᱪᱟᱞᱟᱜᱼᱟ, ᱤᱫᱤ ᱟᱹᱜᱩᱭᱟᱞᱮ ᱫᱟᱬᱟ ᱵᱟᱲᱟᱭ ᱞᱟᱹᱜᱤᱫ᱾ ᱮ ᱯᱨᱚᱠᱟᱥ, ᱪᱮᱫ ᱮᱢ ᱪᱤᱠᱟᱹᱭᱮᱫᱟ? ᱦᱚᱸᱜᱼᱚ ᱚᱱᱛᱮ ᱨᱮ ᱯᱨᱚᱠᱟᱥ ᱵᱟᱹᱵᱩ ᱛᱟᱞᱮ ᱫᱚ ᱜᱤᱴᱟᱨ ᱵᱟᱝ ᱠᱮᱥᱤᱭᱳ ᱵᱟᱱᱟᱢᱮᱫ ᱛᱟᱞᱮᱭᱟ ᱱᱩᱭ ᱫᱚ᱾ ᱟᱹᱰᱤ ᱡᱟᱹᱯᱤᱫ ᱠᱟᱛᱮ ᱱᱟ? ᱦᱮᱸ᱾ ᱟᱫᱚ ᱵᱟᱱᱟᱢ ᱵᱟᱱᱟᱢ ᱛᱮ ᱡᱟᱹᱯᱤᱫ ᱠᱟᱜᱼᱟ ᱯᱨᱚᱠᱟᱥ᱾ ᱟᱨ ᱛᱤᱦᱤᱧ ᱛᱟᱦᱮᱸ ᱠᱟᱱ ᱛᱟᱞᱮᱭᱟ ᱟᱞᱮᱭᱟᱜ ᱢᱤᱭᱩᱡᱤᱠ ᱠᱞᱟᱥ, ᱟᱞᱮ ᱵᱟᱞᱮ ᱪᱟᱞᱟᱜ ᱠᱟᱱᱟ᱾ ᱯᱨᱚᱠᱟᱥ ᱢᱚᱛᱚ ᱦᱮᱸ ᱠᱞᱟᱥ ᱦᱟᱛᱟᱣ᱾ ᱠᱤᱪᱷᱩ ᱦᱚᱸ ᱵᱷᱟᱜᱮ ᱜᱮᱭᱟ, ᱦᱳᱭ᱾ ᱫᱟᱜ ᱞᱮᱱᱠᱷᱟᱡ ᱟᱭᱢᱟ ᱰᱷᱮᱨ ᱠᱤᱪᱷᱩ ᱢᱮᱱᱟᱜᱼᱟ᱾ ᱪᱚᱞᱚ ᱵᱟᱹᱵᱩ, ᱫᱮᱞᱟ᱾ ᱪᱚᱞᱚ᱾ ᱛᱚ ᱚᱱᱛᱮ ᱜᱮᱞᱮ ᱪᱟᱞᱟᱜ ᱠᱟᱱᱟ ᱦᱟᱸᱜ, ᱚᱠᱟ ᱥᱮᱫ ᱦᱟᱸᱜ ᱞᱮ ᱪᱟᱞᱟᱜᱼᱟ᱾ ᱦᱳᱭ, ᱱᱚᱣᱟᱴᱟᱝ ᱫᱟᱨᱮ ᱢᱟ ᱯᱩᱨᱟᱹ ᱞᱟᱹᱴᱩᱜ ᱠᱟᱱ ᱛᱟᱞᱮᱭᱟ, ᱦᱟᱱᱮ ᱪᱚᱴ ᱥᱮᱫ ᱨᱟᱠᱟᱵ ᱠᱟᱱᱟ᱾ ᱦᱮᱸ? अरे बाबू, तितली पकड़ा है, इसको छोड़ दो। वाह, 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 वाह। ये मेरा लाइफ टाइम दोस्त था। हाँ? नहीं, ᱵᱟᱭ ᱫᱟᱲᱮᱭᱟᱜ ᱠᱟᱱ ᱥᱟᱹᱨᱤ ᱜᱮ᱾ ᱟᱪᱪᱷᱟ, ᱢᱮ ᱦᱟᱱᱮ ᱜᱟᱹᱰᱤ ᱦᱤᱡᱩᱜ ᱠᱟᱱᱟ᱾ घूमने भी चढ़ रहा दोस्त को। हाँ, ये मेरा लाइफ टाइम दोस्त है। तो थोड़ा ना रह गया। ᱦᱚᱸ, ᱱᱚᱣᱟ ᱡᱚᱵᱟ ᱵᱟᱦᱟ ᱢᱚᱡᱽ ᱜᱮ ᱵᱟᱦᱟᱣ ᱠᱟᱱᱟ᱾ ᱟᱨ ओ देखो। ᱪᱷᱩᱱᱟ ᱢᱟᱱᱟ ᱦᱮ ᱚᱞᱟᱜ ᱦᱩᱭᱩᱜᱼᱟ ᱱᱚᱣᱟ ᱫᱚ᱾ ओ देखो। ᱦᱮᱸ, ᱜᱟᱹᱰᱤ ᱦᱤᱡᱩᱜ ᱠᱟᱱᱟ, ᱚᱪᱚᱜ ᱢᱮ᱾ ᱚᱪᱚᱜ ᱢᱮ ᱫᱚ᱾ मेरी प्यारी दोस्त, बटरफ्लाई, इसका नाम है मेरा। ᱵᱟᱭ ᱩᱰᱟᱹᱜ ᱠᱟᱱᱟ ᱥᱟᱹᱨᱤ ᱜᱮ᱾ ᱵᱟᱹᱵᱩ ᱴᱷᱮᱱ ᱜᱮ ᱩᱱᱤ ᱛᱤᱛᱞᱤ ᱛᱟᱦᱮᱱ ᱠᱟᱱᱟ᱾ ᱟᱨ ᱱᱩᱭ ᱛᱤᱛᱞᱤ ᱢᱟᱥᱮ ᱵᱟᱹᱵᱩ ᱴᱷᱮᱱ ᱠᱷᱚᱱ ᱜᱮ ᱵᱟᱭ ᱫᱟᱲᱮᱭᱟᱜ ᱠᱟᱱᱟ᱾ ᱜᱟᱹᱰᱤ ᱨᱮᱦᱚᱸᱭ ᱟᱹᱜᱩ ᱠᱟᱫᱮᱭᱟ, ᱵᱟᱭ ᱪᱟᱞᱟᱜ ᱠᱟᱱᱟ, ᱵᱟᱭ ᱩᱰᱟᱹᱜ ᱠᱟᱱᱟ᱾ बाबू, इधर छोड़ दो। ᱞᱟᱸᱜᱟᱣ ᱜᱮᱭᱟ ᱥᱮ? इधर, इधर। छाती से सीधी सीधा। मेरा दोस्त बन गया। दोस्त बन गया बाबू का ना। आपको भी दोस्त बनाना है? हाँ, दो। वाह। अरे, उस दो मेरे को। अरे वो गिर रहा है। 5 मिनट के ᱟᱨ ᱫᱤᱫᱤ ᱠᱟ ᱵᱟᱞ ᱞᱮᱦᱨᱟ ᱨᱟᱦᱟ ᱛᱷᱟ ᱟᱵᱷᱤ ᱯᱩᱨᱟ, ᱦᱚᱭᱛᱳ ᱮᱴᱟᱜ ᱠᱚ ᱠᱷᱟᱱ ᱫᱚ ᱢᱮᱱᱫᱟ ᱟᱹᱰᱤ ᱢᱚᱡᱽ ᱛᱮ᱾ ᱢᱟᱱᱮ ᱤᱧ ᱯᱟᱜᱽᱨᱟ ᱪᱮᱫ ᱞᱮᱠᱟ ᱞᱮᱦᱨᱟ ᱛᱮ ᱡᱩᱞᱯᱷᱤ᱾ खिड़की खोलो। खुला हुआ है। ᱟᱨ ᱦᱚᱸᱜᱼᱚᱭ ᱱᱚᱸᱰᱮ ᱥᱮ ᱢᱤᱫᱴᱮᱱ ᱵᱟᱱᱫᱟᱨ ᱯᱟᱯᱟ ᱩᱱᱤ᱾ ᱦᱮᱸ? ᱟᱨ ᱛᱤᱭᱟᱹᱜ ᱠᱮᱫᱟᱞᱮ ᱱᱤᱛᱚᱜ ᱫᱚ, ᱱᱩᱠᱩ ᱵᱟᱱᱫᱟᱨ ᱜᱮᱠᱚ ᱠᱚᱭᱚᱜ ᱠᱟᱫᱤᱧᱟ᱾ ᱢᱟᱥᱟᱱᱡᱳᱲ, ᱟᱨ ᱱᱚᱸᱰᱮ ᱥᱮ ᱡᱟᱣᱜᱮ ᱚᱱᱠᱟ ᱜᱮ ᱵᱷᱤᱲᱚᱜᱼᱟ᱾ ᱪᱚᱞ᱾ यही देखो स्टार फ्रूट, ᱚᱸᱰᱮ ᱞᱟᱵᱟᱨ ᱠᱚ ᱫᱚᱠᱟᱱ ᱠᱚ᱾ ᱱᱚᱣᱟᱴᱟᱜ ᱫᱚ ᱩᱱᱟᱹᱜ ᱵᱟᱝ ᱥᱤᱵᱤᱞᱟ ᱯᱟᱯᱟ᱾ ᱛᱚ ᱦᱟᱹᱨᱭᱟᱹᱲ ᱢᱟᱪᱷᱟ ᱧᱚᱜ ᱛᱟᱦᱮᱱᱟ, ᱚᱱᱟᱴᱟᱜ ᱜᱮ ᱥᱤᱵᱤᱞ᱾ ᱵᱩᱞᱩᱝ ᱢᱟᱹᱨᱤᱪ ᱞᱟᱜᱟᱣ ᱠᱟᱛᱮ ᱜᱮ ᱥᱤᱵᱤᱞ᱾ ᱛᱚ ᱚᱱᱛᱮ ᱞᱮ ᱫᱟᱬᱟ ᱵᱟᱲᱟ ᱟᱹᱜᱩ ᱞᱟᱹᱜᱤᱫ ᱱᱤᱛᱚᱜ ᱱᱚᱣᱟ ᱵᱨᱤᱡᱽ ᱨᱮ᱾ ᱟᱹᱰᱤ ᱛᱮᱢ ᱡᱚᱢᱟ? ᱟᱭᱢᱟ ᱫᱤᱱ ᱵᱟᱫ ᱞᱮ ᱦᱤᱡᱩᱜ ᱠᱟᱱᱟ ᱱᱚᱸᱰᱮ᱾ ᱵᱳᱴᱤᱝ ᱦᱳ ᱨᱟᱦᱟ ᱦᱮ᱾ ᱟᱨ ᱱᱩᱭ ᱠᱚᱲᱟ ᱫᱚ ᱵᱳᱴᱤᱝ ᱦᱚᱸ ᱥᱟᱱᱟᱭᱮᱫᱮ ᱠᱟᱱ ᱛᱟᱞᱮᱭᱟ᱾ ᱟᱫᱚ ᱦᱟᱸᱜ ᱞᱮ ᱧᱮᱞᱮᱫ ᱠᱟᱱᱟ ᱥᱮ ᱵᱳᱴᱤᱝ ᱦᱩᱭᱩᱜᱼᱟ ᱥᱮ ᱦᱟᱸᱜ ᱵᱟᱝ᱾ ᱯᱩᱨᱟᱹ ᱡᱚᱵᱚᱨᱡᱚᱥᱛ ᱥᱤᱛᱩᱝ ᱠᱟᱱᱟ᱾ ᱛᱚ ᱟᱹᱭᱩᱵ ᱵᱮᱞᱟ ᱧᱚᱜ ᱜᱮ ᱴᱷᱤᱠ ᱜᱮᱭᱟ ᱯᱟᱯᱟ᱾ ᱟᱨ ᱱᱚᱛᱮ ᱠᱷᱚᱡ ᱫᱚᱠᱚ ᱵᱳᱴᱤᱝ ᱮ ᱠᱟᱱᱟ, ᱟᱨ ᱩᱱᱟᱹᱜ ᱰᱷᱮᱨ ᱫᱟᱜ ᱱᱚᱜᱼᱚᱭ᱾ ᱱᱚᱝᱠᱟ ᱫᱩᱸᱫᱷᱩ ᱞᱮᱠᱷᱟᱡ ᱫᱚ ᱴᱷᱤᱠ᱾ ᱱᱤᱛᱚᱜ ᱫᱚ ᱫᱩᱸᱫᱷᱩ ᱧᱚᱜ ᱠᱮᱫᱟ ᱛᱚ ᱢᱚᱡᱽ, ᱵᱟᱠᱷᱟᱡ ᱫᱚ ᱟᱹᱰᱤ ᱠᱷᱟᱡ ᱠᱷᱟᱡ ᱥᱤᱛᱩᱝ ᱠᱟᱱᱟ᱾ ᱥᱮ ᱯᱟᱯᱟ? ᱦᱮᱸ? ᱟᱨᱦᱚᱸ ᱥᱤᱛᱩᱝ ᱠᱮᱫᱟ ᱯᱩᱨᱟᱹ ᱡᱳᱨ᱾ क्या देख रहे हो बाबू? पापा बहुत गंदे हैं। पापा क्यों गंदे हैं बेटा? ᱥᱮ ᱱᱩᱭ ᱫᱚ ᱤᱫᱤ ᱠᱟᱱᱟ, ᱯᱟᱯᱟ ᱜᱟᱱᱫᱮ᱾ ᱦᱟᱱᱮ ᱦᱟᱸᱰᱮ ᱠᱷᱚᱱ ᱫᱟᱜ ᱡᱚᱨᱚᱜ ᱠᱟᱱᱟ᱾ ᱚᱸᱰᱮ ᱡᱮ ᱫᱟᱬᱟ ᱵᱟᱲᱟᱭ ᱟᱹᱜᱩ ᱠᱮᱫᱟ ᱥᱮᱞᱯᱷᱤ ᱵᱨᱤᱡᱽ᱾ ᱟᱨ ᱛᱤᱦᱤᱧ ᱢᱟ ᱫᱟᱜ ᱦᱚᱸ ᱵᱟᱠᱚ ᱟᱲᱟᱜ ᱟᱠᱟᱜᱼᱟ᱾ ᱵᱮᱩᱲᱱᱟ ᱵᱚ ᱯᱟᱯᱟ, ᱵᱮ ᱫᱟᱜ ᱟᱲᱟᱜ ᱥᱚᱢᱚᱭ ᱵᱚ ᱦᱮᱡ ᱮᱱ᱾ वहाँ दो तीन कोई बोट चला था। ᱟᱨ ᱯᱩᱨᱟᱹ ᱦᱟᱨᱟ ᱵᱷᱟᱨᱟ ᱜᱮ᱾ तोता, तोता, देखो तोता। ᱟᱯᱮ ᱛᱳᱛᱟ᱾ ᱳ, ᱵᱟᱹᱵᱩ ᱠᱚ ᱛᱳᱛᱟ, ᱛᱳᱛᱟ ᱫᱤᱠᱷᱮ ᱱᱟ᱾ ᱦᱟᱱᱮ ᱦᱟᱱᱮ IB building, ᱚᱸᱰᱮ ᱠᱷᱚᱡ ᱦᱚᱸ ᱟᱹᱰᱤ ᱢᱚᱡᱽ ᱵᱷᱤᱭᱩ ᱦᱤᱡᱩᱜᱼᱟ᱾ ᱵᱟᱝ ᱧᱮᱞᱚᱜ ᱠᱟᱱᱟ ᱥᱮ, ᱦᱟᱨᱟ ᱵᱷᱟᱨᱟ ᱧᱮᱞᱚᱜ ᱠᱟᱱᱟ ᱥᱮ? ᱚᱸᱰᱮ ᱚᱱᱠᱟ ᱠᱚ ᱵᱳᱴᱤᱝ ᱮᱫ ᱠᱟᱱᱟ ᱦᱚᱲ ᱦᱚᱸ ᱠᱚ᱾ ᱵᱟᱹᱵᱩᱣᱟᱜ ᱦᱚᱸ ᱢᱚᱱᱮ ᱞᱟᱞᱪᱟᱜ ᱠᱟᱱᱟ, ᱟᱫᱚ ᱪᱮᱫ ᱮ ᱢᱮᱱᱮᱫ ᱛᱟᱦᱮᱸᱫ ᱯᱟᱯᱟ ᱡᱤ ᱛᱟᱞᱮ᱾ ᱟᱨ ᱵᱟᱹᱵᱩ ᱫᱚ ᱯᱩᱨᱟᱹ ᱡᱷᱟᱞᱢᱩᱲᱤ ᱠᱚ ᱡᱚᱢ ᱥᱟᱱᱟᱭᱮᱫᱮ ᱠᱟᱱ ᱛᱟᱞᱮᱭᱟ, ᱛᱚ ᱚᱱᱟᱛᱮ ᱱᱩᱭ ᱱᱚᱛᱮ ᱨᱮ ᱡᱷᱟᱞᱢᱩᱲᱤ ᱠᱚ ᱦᱟᱛᱟᱣᱮᱫ ᱠᱟᱱᱟ᱾ ᱟᱨ ᱯᱩᱨᱟᱹ ᱥᱤᱛᱩᱝ ᱠᱟᱱᱟ ᱥᱮ, ᱥᱤᱛᱩᱝ ᱤᱭᱟᱹᱛᱮ ᱚᱱᱛᱮ ᱦᱚᱸ ᱯᱩᱨᱟᱹ ᱦᱚᱸ ᱵᱟᱞᱮ ᱫᱟᱬᱟ ᱞᱮᱫᱟ, ᱟᱨ ᱦᱮᱡ ᱨᱩᱣᱟᱹᱲ ᱱᱟᱞᱮ ᱱᱚᱰᱮ ᱡᱚᱢ ᱞᱟᱹᱜᱤᱫ᱾ ᱯᱩᱨᱟᱹ ᱦᱚᱲ ᱠᱚ ᱦᱤᱡᱩᱜ ᱠᱟᱱ ᱜᱮᱭᱟ, ᱵᱷᱤᱲᱚᱜ ᱠᱟᱱ ᱜᱮᱭᱟ᱾ ᱱᱩᱠᱩ ᱡᱚᱡᱚᱢ ᱦᱚᱲ᱾ ᱦᱮᱸ, ᱮᱢᱟᱭ ᱠᱟᱹᱱᱟᱹᱧ᱾ ᱟᱨ ᱱᱚᱸᱰᱮ ᱜᱮ ᱱᱩᱠᱩ ᱜᱷᱟᱲᱣᱟ ᱥᱮ ᱯᱩᱨᱟᱹ ᱢᱚᱡᱽ ᱠᱚ ᱰᱟᱹᱵᱽᱨᱟᱹᱜ ᱠᱟᱱᱟ᱾ ᱦᱟᱹᱱᱤ᱾ देखा बाबू, कैसे नहा रहा है बोलो? हाँ? देखा रे? चलो, चलो, उधर जाएंगे अब। ᱟᱨ ᱱᱤᱛᱚᱜ ᱫᱚᱞᱮ ᱪᱟᱞᱟᱜ ᱠᱟᱱᱟ ᱤᱠᱳ ᱠᱚᱴᱮᱡᱽ ᱱᱟᱠᱷᱟ᱾ ᱱᱚᱣᱟ ᱱᱟᱠᱷᱟ ᱫᱚ ᱤᱱᱟᱹᱜ ᱜᱮᱞᱮ ᱧᱮᱞᱟ᱾ ᱟᱨ ᱵᱟᱹᱵᱩ ᱫᱚ ᱦᱟᱸᱰᱮ ᱱᱟ ᱚᱱᱟ ᱪᱮᱫ ᱠᱚ ᱵᱳᱴᱤᱝ ᱣᱟᱞᱟ ᱜᱟᱹᱰᱤ ᱠᱚ ᱧᱮᱞᱛᱮ ᱟᱠᱵᱟᱠᱟᱣ ᱠᱟᱱᱟ ᱟᱨ ᱯᱤᱫᱤᱧ ᱯᱤᱫᱤᱧ ᱮ ᱢᱚᱸᱰᱷᱟᱣ ᱠᱟᱱᱟ ᱦᱟᱹᱱᱤ᱾ ᱪᱮᱫ ᱵᱟᱹᱵᱩ ᱟᱠᱵᱟᱠᱟᱣ ᱪᱟᱵᱟᱭᱮᱱᱟᱢ ᱧᱮᱞ ᱧᱮᱞ ᱛᱮᱜᱮ᱾ ᱦᱟᱸᱰᱮ ᱫᱚ ᱪᱮᱛᱟᱱ ᱨᱮ ᱛᱟᱦᱮᱸ ᱠᱟᱱᱟ ᱥᱮ, ᱚᱱᱟᱛᱮ ᱵᱟᱭ ᱟᱠᱵᱟᱠᱟᱜ ᱠᱟᱱ ᱛᱟᱦᱮᱱᱟ᱾ ᱟᱨ ᱦᱟᱱᱟ ᱱᱟᱠᱷᱟ ᱢᱟ ᱟᱹᱰᱤ ᱥᱤᱛᱩᱝ ᱠᱟᱱ ᱛᱟᱦᱮᱸᱱᱟ, ᱱᱚᱣᱟ ᱱᱟᱠᱷᱟ ᱫᱚ ᱫᱟᱜ ᱤᱭᱟᱹᱛᱮ ᱡᱟᱹᱱᱤᱡ ᱫᱟᱜ ᱯᱷᱮᱰ ᱧᱚᱜ ᱤᱭᱟᱹᱛᱮ ᱢᱚᱡᱽ ᱜᱮ ᱟᱹᱭᱠᱟᱹᱜ ᱠᱟᱱᱟ᱾ ᱩᱱᱟᱹᱜ ᱞᱚᱞᱚ ᱵᱟᱝ ᱟᱹᱭᱠᱟᱹᱜ ᱠᱟᱱᱟ ᱱᱚᱣᱟ ᱟᱲᱮ ᱫᱚ ᱥᱮ᱾ ᱦᱟᱱᱟ ᱱᱟᱠᱷᱟ ᱢᱟ ᱯᱩᱨᱟᱹ ᱞᱚᱞᱚ ᱟᱹᱭᱠᱟᱹᱜ ᱠᱟᱱ ᱛᱟᱦᱮᱱᱟ᱾ कैसे धोया रखे? ᱞᱟᱲᱟᱜ ᱠᱟᱱᱟ ᱥᱮ? ᱫᱮ᱾ उसको बोले आधे में लेना, थोड़ा जूम करवा दिए, बोले आधे। ᱱᱚᱣᱟ ᱱᱟᱠᱷᱟ ᱨᱮᱫᱚ ᱟᱭᱢᱟ ᱞᱮᱠᱟᱱᱟᱜ ᱵᱳᱴ, ᱥᱟᱭᱠᱮᱞ ᱦᱚᱸ ᱦᱚᱸᱭ᱾ ᱥᱟᱭᱠᱮᱞ᱾ ᱥᱟᱭᱠᱮᱞ ᱠᱚ᱾ ᱟᱨᱦᱚᱸ ᱟᱭᱢᱟ ᱞᱮᱠᱟᱱᱟᱜ ᱦᱚᱸ, ᱚᱱᱟ ᱞᱟᱹᱴᱩᱣᱟᱜ ᱦᱚᱸ᱾ ᱵᱟᱵᱟ, ᱵᱟᱵᱟ, ᱞᱟᱭᱤᱯᱷ ᱡᱮᱠᱮᱴ ᱦᱚᱨᱚᱜ ᱠᱟᱱ ᱛᱟᱞᱮᱭᱟ ᱱᱤᱛ ᱨᱮ ᱵᱟᱹᱵᱩ᱾ ᱤᱧ ᱫᱩᱲᱩᱵᱚᱜᱼᱟ᱾ ᱱᱚᱣᱟ ᱰᱟᱭᱵᱚᱨᱥ ᱦᱩᱭᱩᱜ ᱠᱟᱱ᱾ ᱟᱨ ᱱᱩᱠᱩ ᱠᱚ ᱞᱟᱭᱤᱯᱷ ᱡᱮᱠᱮᱴ ᱦᱚᱨᱚᱜ ᱠᱟᱛᱮ ᱠᱚ ᱨᱮᱰᱤ ᱠᱟᱱ ᱛᱟᱞᱮᱭᱟ᱾ हाँ, हाँ, बाबू को भी तैरना आता है। चल, मनोज। हाँ। ᱰᱟᱭᱵᱚᱨ ᱩᱱᱤ ᱫᱮᱡᱚᱜ, ᱞᱟᱲᱟᱭ ᱤᱫᱤᱭᱟ᱾ खत्म हो गया राइड। ᱛᱟᱦᱮᱱ ᱠᱟᱱᱟ ᱠᱚ? इसीलिए नहीं घुसने दे रहे हैं ना? हाँ, बॉल वैसे ही खत्म हो जाएगा, नहीं तो वो लोग बुक करके आया है और भीड़ भाड़ वजह से। मम्मी, देखो, पानी ज्यादा है। हाँ, पानी ज्यादा है बेटा। उधर से मजा आ गया बेटा। उधर ज्यादा कम था, उधर कम था। हाँ, मजा आया। ᱵᱟᱹᱵᱩᱣᱟᱜ ᱢᱚᱱᱮ ᱨᱮᱭᱟᱜ ᱤᱪᱪᱷᱟ ᱯᱩᱨᱟᱹᱣ ᱮᱱᱟ, ᱚᱠᱟᱭᱱᱟᱭ? ᱩᱱᱠᱤᱱ ᱠᱤᱱ ᱫᱚᱦᱚ ᱠᱟᱜ ᱠᱟᱱᱟ ᱡᱮᱠᱮᱴ᱾ ᱢᱟᱱᱳᱡᱽ, ए बाबू, इधर। कैसे आया? मजा आया? हाँ, इधर तो देखो। ᱱᱩᱠᱤᱱ ᱯᱷᱳᱴᱳᱜ ᱠᱟᱱ ᱛᱟᱞᱮᱭᱟ ᱱᱚᱛᱮ ᱨᱮ ᱟᱨᱦᱚᱸ᱾ क्या हुआ बाबू? ᱵᱟᱹᱵᱩ ᱫᱚ ᱟᱨᱦᱚᱸ ᱚᱱᱟᱴᱟᱜ ᱟᱨᱦᱚᱸ ᱫᱮᱡᱚᱜ ᱥᱟᱱᱟᱭᱮᱫᱮ ᱠᱟᱱ ᱛᱟᱞᱮᱭᱟ, ᱟᱫᱚ ᱠᱚ ᱪᱟᱹᱞᱩ ᱟᱠᱟᱫ ᱥᱮ ᱵᱟᱝ? ᱵᱟᱝ ᱫᱮᱡᱚᱜ ᱥᱟᱱᱟᱭᱮᱫ᱾ पर हाँ, कौन चलाएगा? ᱱᱚᱣᱟ ᱢᱟ ᱠᱷᱩᱫ ᱛᱮ ᱪᱟᱞᱟᱜ ᱢᱮ, ᱥᱟᱭᱠᱮᱞ ᱛᱷᱚᱲᱮ ᱵᱟᱰᱟᱭ ᱵᱚ ᱟᱵᱚ ᱫᱚ᱾ ᱛᱚ ᱚᱱᱟᱛᱮ ᱱᱚᱣᱟ ᱢᱟ ᱚᱱᱟ ᱡᱟᱸᱜᱟ ᱯᱮᱰᱮᱞᱤᱝ ᱣᱟᱞᱟ, ᱚᱱᱟ ᱤᱧ ᱫᱚ ᱵᱟᱹᱧ ᱪᱟᱞᱟᱣ ᱫᱟᱲᱮᱭᱟᱜ ᱠᱟᱱᱟ, ᱮᱴᱟᱜ ᱥᱮᱫ ᱜᱤᱧ ᱪᱟᱞᱟᱣ ᱤᱫᱤᱭᱟ ᱠᱷᱟᱹᱞᱤ᱾ ᱟᱨ ᱫᱮᱡ ᱦᱮᱡ ᱱᱟᱞᱮ ᱵᱟᱹᱵᱩ ᱢᱚᱡᱽ ᱮ, वही तो, यही तो है वो भी। बहुत जोर। ᱦᱮᱸ, ᱚᱱᱟ ᱡᱤᱱᱤᱥ ᱠᱟᱱ ᱜᱮᱭᱟ ᱵᱟᱹᱵᱩ᱾ तो हम लोग को ये बैठा दो। ᱛᱚ ᱱᱤᱛᱚᱜ ᱫᱚ ᱟᱨᱦᱚᱸ ᱚᱠᱟ ᱥᱮᱫ ᱞᱮ ᱪᱟᱞᱟᱜᱼᱟ? ᱥᱮᱞᱯᱷᱤ ᱵᱨᱤᱡᱽ ᱥᱮᱫ ᱥᱮ ᱵᱟᱝ? नहीं, हम लोग वहाँ पे जा रहे हैं, क्या बोलते हैं? आईबी में जाएंगे? ठीक है, वहाँ भी जाएंगे तब, चलो। ᱟᱨ ᱢᱚᱡᱽ ᱜᱮ ᱱᱚᱣᱟ ᱱᱟᱠᱷᱟ ᱫᱚ ᱨᱮᱭᱟᱲ ᱨᱮᱭᱟᱲ ᱟᱹᱭᱠᱟᱹᱜ ᱠᱟᱱᱟ, ᱦᱟᱱᱟ ᱫᱚ ᱚᱱᱟ ᱵᱨᱤᱡᱽ ᱱᱟᱠᱷᱟ ᱢᱟ ᱟᱹᱰᱤ ᱞᱚᱞᱚ ᱟᱹᱭᱠᱟᱹᱜ ᱠᱟᱱ ᱛᱟᱦᱮᱱᱟ᱾ ᱫᱩ ᱠᱤᱱ᱾ क्या हुआ बेटवा? पूरा अच्छा नारियल से ना, ये तो चप्पू भी है इसमें। हाँ, इसीलिए हम बोल रहे हैं। अरे, हमको नहीं करने आता है। तो हमको आता है, वहाँ पे हाँ, तो मिल भी है। हाँ, नहीं आएगा तो फिर हम दोनों गए बीच पानी में। तो हम लोग को लाइफ जैकेट देना। हाँ, उससे कुछ नहीं होगा बेटा, फिर भी डर तो लगता है पानी के भीतर में। तो ᱫᱟᱜ ᱛᱟᱞᱟ ᱨᱮᱢ ᱵᱚᱞᱚ ᱠᱚᱜᱼᱟ, ᱡᱟᱦᱟᱸ ᱞᱮᱠᱟ ᱠᱷᱟᱡ ᱮᱢ ᱪᱤᱠᱟᱹᱜᱼᱟ ᱢᱟ᱾ ᱫᱮᱞᱟ, ᱫᱟᱜ ᱦᱤᱡᱩᱜ ᱠᱟᱱᱟ ᱱᱤᱛᱚᱜ ᱫᱚ, ᱟᱫᱚ ᱞᱮ ᱫᱟᱹᱲᱮᱫ ᱠᱟᱱᱟ᱾ IBP जाएंगे, चलो। ᱟᱨ ᱦᱟᱹᱱᱠᱩ ᱦᱟᱱᱟ ᱠᱚᱨᱮ ᱵᱩᱜᱤ ᱛᱮ᱾ ᱱᱩᱠᱩ ᱜᱟᱹᱲᱤ ᱠᱟᱱᱟ ᱥᱮ ᱠᱚ ᱦᱟᱹᱲᱩ ᱠᱟᱱᱟ ᱠᱚ ᱵᱟᱲᱟᱭ? ᱜᱟᱹᱲᱤ? ᱜᱟᱹᱲᱤ ᱠᱟᱱᱟ ᱠᱚ, ᱜᱟᱹᱲᱤ᱾ ᱦᱟᱹᱱᱤ ᱜᱟᱹᱫᱩᱨᱚᱜ ᱠᱟᱱᱟ᱾ ᱜᱟᱹᱫᱩᱨᱚᱜ ᱠᱟᱱᱟᱭ ᱯᱟᱯᱟ᱾ ᱱᱤᱛᱚᱜ ᱫᱚ IB ᱨᱮᱭᱟᱜ ᱵᱤᱞᱰᱤᱝ ᱥᱮᱫ ᱞᱮ ᱦᱮᱡ ᱟᱠᱟᱱᱟ᱾ हाँ? हाँ, उसका बच्चा है। कहाँ पर बच्चा है? ᱠᱟᱴᱟ ᱠᱟᱱ ᱛᱟᱭᱟ᱾ उसका बच्चा है, उसका पैर है रे बाबू। ᱛᱟᱲᱟᱛᱟᱲᱤ ᱫᱮᱡ ᱫᱮᱡ ᱠᱟᱛᱮ ᱦᱤᱡᱩᱜ ᱠᱟᱱ᱾ ᱩᱱᱤ ᱛᱟᱲᱟᱛᱟᱲᱤ ᱫᱩᱲᱩᱵ ᱠᱟᱛᱮ ᱦᱤᱡᱩᱜ ᱠᱟᱱᱟ᱾ ᱦᱟᱭ ᱨᱮ, ᱦᱟᱱᱠᱤᱱ ᱵᱟᱱᱟᱨ ᱠᱤᱱ ᱦᱤᱡᱩᱜ ᱠᱟᱱᱟ ᱡᱮ᱾ ᱮ ᱵᱟᱯᱟ, ᱟᱢ ᱴᱷᱮᱱ ᱜᱮᱠᱤᱱ ᱫᱚᱱᱟ᱾ पापा, दे दो। ᱦᱟᱹᱱᱤ ᱫᱚᱱ ᱜᱚᱫ ᱠᱟᱭ ᱦᱟᱸᱜ ᱪᱟᱹᱲᱩ᱾ ᱫᱚᱱ ᱞᱟᱹᱜᱤᱫ, ᱫᱚᱱ ᱞᱟᱹᱜᱤᱫ, ᱫᱚᱱ ᱞᱟᱹᱜᱤᱫ, ᱩᱱᱤ ᱫᱚᱱ ᱞᱟᱹᱜᱤᱫ ᱮᱠᱫᱚᱢ᱾ ᱦᱮᱸ? ᱯᱟᱯᱟ, ᱟᱨ ᱦᱟᱹᱱᱤ ᱵᱟᱹᱵᱩ ᱟᱡ ᱯᱟᱯᱟᱭ ᱟᱹᱜᱩ ᱠᱟᱫᱮᱭᱟ, ᱚᱱᱟ ᱵᱟᱫᱟᱢᱮ ᱟᱹᱜᱩ ᱠᱟᱜ ᱥᱮ, ᱚᱱᱟᱭ ᱮᱢᱟᱣ ᱠᱟᱫᱮᱭᱟ, ᱚᱱᱟ ᱡᱚᱢ ᱞᱟᱹᱜᱤᱫ ᱦᱮᱡ ᱠᱟᱱᱟ᱾ ᱦᱟᱹᱱᱤ ᱡᱚᱢᱮᱫ ᱠᱟᱱᱟᱭ᱾ ᱡᱚᱢᱮᱫ ᱠᱟᱱᱟᱭ ᱵᱟᱫᱟᱢ, ᱟᱨ ᱟᱞᱮ ᱫᱚ ᱵᱚᱛᱚᱨ ᱛᱮᱞᱮ ᱫᱟᱹᱲᱮᱫ ᱠᱟᱱᱟ᱾ साला देखो किस तरह मुंह से छील रहा है। छील रहा है रे। ᱢᱟᱱᱮ ᱤᱧ ᱫᱚ ᱟᱹᱰᱤ ᱰᱷᱮᱨᱤᱧ ᱵᱚᱛᱚᱨ ᱟᱠᱚᱣᱟ ᱢᱮᱱᱛᱮ᱾ ᱟᱨ ᱵᱟᱹᱵᱩ ᱟᱡ ᱯᱟᱯᱟ ᱵᱟᱫᱟᱢᱮ ᱮᱢᱟᱣ ᱠᱟᱫᱮᱭᱟ᱾ ᱦᱮᱸ? बाबू भी देगा। जा बाबू, देखिए, आप लोग को डर नहीं लग रहा? ᱟᱫᱚ ᱚᱱᱛᱮ ᱨᱮ ᱟᱹᱰᱤ ᱵᱚᱛᱚᱨᱚᱜ ᱠᱟᱱᱟᱭ ᱩᱱᱤ ᱱᱩᱭᱴᱟᱜ ᱫᱚ᱾ ᱦᱟᱸᱰᱮ ᱚᱠᱚᱭ ᱞᱟᱴᱷᱤ ᱥᱟᱵ ᱠᱟᱜᱼᱟ? ᱚ, ᱯᱩᱨᱟᱹ ᱪᱷᱤᱞᱟᱹᱣ ᱫᱟ ᱟᱨᱮ ᱡᱚᱢᱮᱫ ᱠᱟᱱᱟ᱾ पूरा कस के फोन पकड़ना होगा, छीन लिया तो। ᱪᱷᱤᱞᱟᱹᱣ ᱫᱟᱭ ᱟᱨᱮ ᱡᱚᱢ ᱫᱟ᱾ ᱢᱚᱱᱳᱡᱽ ᱵᱟᱵᱩ ᱛᱚ ᱵᱷᱟᱜᱮ, ᱢᱚᱱᱳᱡᱽ ᱵᱟᱵᱩ ᱵᱚᱛᱚᱨ ᱠᱟᱱᱟ ᱠᱚ, ᱵᱟᱹᱵᱩ ᱴᱷᱮᱸᱜᱟᱭ ᱥᱟᱵ अभी नहीं, ये है ना, इसीलिए हम लोग खा लेंगे। ᱵᱟᱹᱵᱩ ᱠᱟᱹᱴᱤᱡ ᱠᱚ ᱧᱮᱞᱮ ᱠᱟᱱᱟ᱾ ᱚᱱᱟᱛᱮ ᱵᱟᱠᱚ ᱦᱤᱡᱩᱜ ᱠᱟᱱᱟ᱾ ᱟᱨ ᱢᱤᱫᱴᱮᱱ ᱦᱟᱹᱱᱤᱭᱟᱹ ᱛᱮ ᱦᱟᱹᱱᱤ ᱫᱚ ᱠᱟᱹᱴᱤᱡ ᱜᱮᱭᱟ, ᱚᱱᱟᱛᱮ ᱵᱟᱭ ᱦᱤᱡᱩᱜ ᱠᱟᱱᱟ, ᱱᱩᱭᱴᱟᱜ ᱵᱚᱛᱚᱨᱟᱭ ᱠᱟᱱᱟ᱾ इसको दे दो, जाओ। तुम दो, वहाँ पर रख दो। वो तो आया रे, तुम दोनों पास जा रहे हैं तो भाग रहा है। ᱟᱨ IB building ᱠᱷᱚᱡ ᱥᱮ ᱯᱩᱨᱟᱹ ᱢᱟᱥᱟᱱᱡᱳᱨ ᱨᱮᱱᱟᱜ ᱰᱮᱢ ᱧᱮᱞᱚᱜᱼᱟ ᱪᱚᱴ ᱠᱷᱚᱡ ᱵᱚᱞᱮ᱾ ᱱᱚᱣᱟ ᱵᱩᱨᱩ ᱪᱚᱴ ᱨᱮ ᱢᱮᱱᱟᱜᱼᱟ ᱱᱚᱣᱟ, ᱦᱟᱱᱮ ᱨᱳᱰ ᱞᱟᱛᱟᱨ ᱨᱮ ᱚᱱᱟ ᱰᱮᱢ᱾ ᱟᱨ ᱱᱤᱛᱚᱜ ᱦᱚᱸᱠᱚ ᱵᱳᱴᱤᱝ ᱠᱟᱱ ᱜᱮᱭᱟ ᱦᱚᱲ ᱦᱚᱸᱠᱚ᱾ बाबू, इधर आओ थोड़ा। उसी में बोलना है, कर लेगा। ᱟᱨ ᱱᱤᱛᱚᱜ ᱫᱚ ᱯᱚᱠᱚᱲᱤ ᱞᱮ ᱡᱚᱢᱮᱫ ᱠᱟᱱᱟ ᱱᱚᱸᱰᱮ᱾ ᱯᱚᱠᱚᱲᱤ ᱡᱚᱢ ᱠᱟᱛᱮ ᱱᱚᱸᱰᱮ ᱠᱷᱚᱡ ᱞᱮ ᱨᱩᱣᱟᱹᱲᱚᱜ ᱠᱟᱱᱟ᱾ ᱚᱠᱟ ᱥᱮᱫ ᱞᱮ ᱪᱟᱞᱟᱜᱼᱟ ᱦᱟᱸᱜ, ᱵᱟᱹᱵᱩ ᱚᱠᱟ ᱥᱮᱫ ᱤᱫᱤ ᱞᱮᱭᱟ ᱚᱱᱛᱮ᱾ ᱛᱮᱦᱮᱧ ᱫᱚ ᱵᱟᱹᱵᱩᱣᱟᱜ ᱤᱪᱪᱷᱟ ᱚᱱᱩᱥᱟᱨ ᱞᱮ ᱪᱟᱞᱟᱜ ᱠᱟᱱᱟ᱾ ᱟᱨ ᱱᱤᱛᱚᱜ ᱟᱹᱭᱩᱵᱚᱜ ᱠᱟᱱᱟ ᱥᱮ, ᱥᱮᱞᱯᱷᱤ ᱵᱨᱤᱡᱽ ᱥᱮᱫ ᱫᱚ ᱵᱟᱞᱮ ᱪᱟᱞᱟᱜᱼᱟ ᱦᱟᱸᱜ᱾ बंदर, वो दोनों को फिर आस लगा हुआ है कि और मिलेगा, इसलिए नहीं जा रहा है दोनों। ᱠᱤᱱ ᱵᱟᱱᱫᱟᱨ ᱠᱤᱱ ᱟᱥ ᱠᱟᱱᱟ, ᱡᱚᱢ ᱮᱢᱟ ᱟᱠᱟᱫ ᱠᱤᱱᱟ ᱥᱮ ᱚᱱᱟᱛᱮ᱾ वाह, कैसे छलांग लगाया बाबू, झूला झूलते हुए। ᱟᱨ ᱱᱤᱛᱚᱜ ᱫᱚᱞᱮ ᱦᱮᱡ ᱠᱟᱱᱟ ᱵᱟᱡᱟᱨ ᱥᱮ, ᱢᱟᱥᱟᱱᱡᱳᱨ ᱠᱷᱚᱡ ᱥᱤᱫᱷᱟ ᱱᱚᱛᱮ ᱵᱟᱡᱟᱨ ᱥᱮᱫ ᱞᱮ ᱛᱟᱦᱮᱱᱟ᱾ ᱵᱟᱹᱵᱩ ᱱᱚᱰᱮ ᱴᱚᱭ ᱥᱚᱯ ᱨᱮ ᱦᱮᱡ ᱟᱹᱜᱩ ᱠᱟᱫᱤᱧᱟ, ᱱᱚᱰᱮ ᱞᱤᱧ ᱦᱟᱛᱟᱣᱮᱫ ᱠᱟᱱᱟ ᱴᱚᱭ᱾ ᱟᱨ ᱚᱱᱛᱮ ᱨᱮ ᱢᱤᱫᱴᱮᱡ ᱵᱟᱹᱵᱩ ᱠᱚᱲᱟ ᱟᱨ ᱵᱤᱴᱤ ᱠᱩᱲᱤᱭᱟᱜ ᱵᱟᱨᱛᱷᱰᱮ ᱠᱟᱱᱟ, ᱚᱸᱰᱮ ᱦᱚᱸᱞᱮ ᱪᱟᱞᱟᱜ ᱞᱟᱹᱜᱤᱫ ᱱᱤᱛᱚᱜ ᱵᱚᱞᱮ, ᱵᱟᱥ ᱮᱭᱥᱮ ᱰᱤᱱᱟᱨ ᱞᱟᱹᱜᱤᱫ ᱠᱚ ᱦᱚᱦᱚ ᱟᱠᱟᱫᱤᱧᱟ᱾ ᱛᱚ ᱚᱱᱮ ᱩᱱᱠᱤᱱ ᱜᱤᱫᱽᱨᱟᱹ ᱞᱟᱹᱜᱤᱫ ᱦᱚᱸ ᱛᱚ ᱴᱚᱭ ᱦᱟᱛᱟᱣ ᱦᱩᱭᱩᱜ ᱠᱟᱱᱟ᱾ ᱚᱱᱟ ᱣᱟᱞᱟ ᱫᱤᱠᱷᱟ᱾ ᱟᱨ ᱵᱟᱹᱵᱩᱭ ᱦᱟᱛᱟᱣ ᱠᱮᱫᱟ ᱟᱭᱢᱟ ᱰᱷᱮᱨ, ᱤᱧᱮ ᱞᱩᱴ ᱠᱤᱫᱤᱧᱟ ᱥᱮ ᱵᱮᱴᱟ᱾ दिखाओ अच्छे से, वो तो बस दो था और एक। कौन सा लोगे? कलर लीजिएगा? रिबन लाइए। ᱵᱟᱪᱷᱟᱣ ᱠᱟᱱᱟ ᱵᱟᱹᱵᱩ ᱚᱠᱟᱴᱟᱜ छोटा वाला रिबन। कलर का पसंद कर रहे हैं। ठीक है, ले लो। ठीक। नहीं, नहीं, हम बात कर, हाँ, ये गोल्डन वाला लीजिए। काकुन सुन। ᱟᱨ ᱵᱟᱹᱵᱩ ᱚᱱᱟ ᱡᱚᱢᱟᱜ ᱦᱟᱛᱟᱣ ᱠᱟᱱᱟ, ᱚᱱᱟᱜᱮ ᱩᱫᱩᱜ ᱟᱞᱮ ᱠᱟᱱᱟ ᱞᱟᱭᱤᱴ ᱚᱱ ᱠᱟᱛᱮ᱾ ᱪᱮᱫ ᱠᱟᱱᱟ ᱵᱟᱹᱵᱩ? हमको भी नहीं पता, हमको नया दिखा, हम ले लिए। ᱛᱚ ᱱᱚᱜᱼᱚᱭ ᱥᱮᱴᱮᱨ ᱦᱩᱭᱱᱟ, ᱟᱨ ᱱᱩᱭ ᱵᱤᱴᱤ ᱠᱩᱲᱤᱭᱟᱜ ᱵᱟᱨᱛᱷᱰᱮ ᱠᱟᱱ ᱜᱮᱭᱟ, ᱟᱨ ᱥᱟᱶᱛᱮ ᱵᱟᱹᱵᱩ ᱠᱚᱲᱟ ᱦᱚᱸ ᱦᱮᱱᱟᱭᱟ, ᱯᱟᱨ ᱩᱱᱤ ᱫᱚ ᱟᱞᱮ ᱥᱮᱴᱮᱨᱚᱜ ᱛᱮᱜᱮ ᱡᱟᱹᱯᱤᱫ ᱠᱮᱫᱟ, ᱛᱷᱚᱲᱟ ᱟᱹᱭᱩᱵ ᱧᱚᱜ ᱦᱩᱭᱱᱟ ᱥᱮ᱾ ᱛᱚ ᱚᱱᱟ ᱤᱭᱟᱹᱛᱮ ᱟᱞᱮ ᱦᱚᱸ ᱯᱷᱟᱴᱟᱯᱷᱟᱴ ᱰᱤᱱᱟᱨ ᱠᱟᱛᱮ ᱞᱮ ᱨᱩᱣᱟᱹᱲ ᱜᱚᱫ ᱮᱱᱟ, ᱠᱤᱭᱩᱸᱠᱤ ᱟᱨᱦᱚᱸ ᱥᱠᱩᱞ ᱦᱚᱸ ᱪᱟᱞᱟᱜ ᱦᱩᱭᱩᱜᱼᱟ ᱜᱟᱯᱟ᱾ ᱛᱚ ᱪᱚᱞᱚ ᱛᱮᱦᱮᱧᱟᱜ ᱱᱤᱭᱟᱹ ᱵᱞᱚᱜ ᱦᱚᱸ ᱱᱤᱝᱠᱟᱹ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱯᱮ᱾